ᱡᱳᱨ ᱠᱚᱨᱮ, ᱡᱳᱨ ᱠᱚᱨᱮ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱴᱟᱭᱤᱢ ᱫᱚ ᱱᱟᱦᱟᱜ ᱱᱤᱛᱚᱜ ᱥᱟᱰᱮ ᱠᱟᱱᱟ 10 ᱵᱟᱡᱮ᱾ ᱟᱨ ᱫᱤᱱ ᱫᱚ ᱱᱟᱦᱟᱜ ᱯᱟᱲᱟᱜ ᱠᱟᱱᱟ ᱛᱮᱦᱮᱧ ᱫᱚ ᱢᱚᱝᱜᱚᱞ ᱵᱟᱨ᱾ ᱟᱨ ᱤᱧ ᱦᱚᱸ ᱟᱹᱰᱤ ᱞᱮᱴ ᱫᱷᱟᱨᱟ ᱨᱮ ᱵᱷᱤᱰᱤᱭᱳ ᱵᱮᱱᱟᱣ ᱦᱩᱭᱱᱟ᱾ ᱟᱨ ᱪᱮᱫ ᱤᱧ ᱢᱮᱱᱟ ᱛᱟᱵᱚᱱ, ᱢᱟᱜᱽ ᱵᱚᱸᱜᱟ ᱦᱚᱸᱭ ᱢᱩᱞᱩᱜ ᱮᱱᱟ᱾ ᱢᱟᱜᱽ ᱵᱚᱸᱜᱟ ᱫᱚ ᱵᱟᱝᱟ ᱛᱟᱵᱚᱱ, ᱵᱟᱦᱟ ᱵᱚᱸᱜᱟ ᱱᱟᱦᱟᱜ ᱢᱩᱞᱩᱜ ᱮᱱᱟ᱾ ᱟᱨ ᱵᱟᱦᱟ ᱵᱚᱸᱜᱟ ᱦᱚᱸ ᱱᱟᱦᱟᱜ ᱟᱞᱮ ᱫᱚᱞᱮ ᱱᱮᱰᱟ ᱜᱚᱰᱟ ᱜᱚᱫ ᱠᱮᱜᱼᱟ ᱱᱟᱦᱟᱜ, ᱛᱤᱥ ᱛᱟᱵᱚᱱ ᱵᱟᱦᱟᱜ ᱠᱟᱱᱟ ᱱᱟᱦᱟᱜ ᱞᱮ᱾ ᱟᱫᱚ ᱤᱧ ᱟᱭᱳ ᱚᱱᱛᱮ ᱨᱮ ᱠᱟᱹᱢᱤ ᱵᱟᱲᱟᱭ ᱠᱟᱱᱟ, ᱟᱡᱟᱜ ᱢᱚᱪᱟ ᱛᱮᱜᱮ ᱱᱟᱦᱟᱜ ᱞᱟᱹᱭᱟ ᱛᱤᱥ ᱞᱮ ᱵᱟᱦᱟᱜ ᱠᱟᱱᱟ᱾ ᱟᱨ ᱴᱟᱭᱤᱢ ᱢᱟ 10 ᱵᱟᱡᱮ ᱥᱟᱰᱮᱭᱮᱱᱟ, ᱯᱩᱨᱟᱹ ᱥᱟᱹᱨᱫᱤ ᱥᱤᱛᱩᱝ ᱜᱮ ᱵᱩᱡᱷᱟᱹᱜ ᱠᱟᱱᱟ, ᱢᱟᱱᱮ ᱪᱟᱸᱫᱚ ᱵᱚᱸᱜᱟ ᱯᱩᱨᱟᱹ ᱫᱷᱟᱹᱨᱛᱤ ᱢᱩᱪᱤ ᱯᱩᱨᱟᱹ ᱮᱞᱟᱝ ᱠᱟᱜ ᱠᱟᱱᱟ᱾ ᱟᱫᱚ ᱤᱭᱳ, ᱦᱮᱡ ᱧᱚᱜᱚᱜ ᱢᱮ ᱱᱚᱛᱮ᱾ ᱟᱨ ᱪᱮᱫ ᱮᱢ ᱪᱤᱠᱟᱹᱭᱮᱫᱼᱟ? ᱡᱚᱦᱟᱨ ᱧᱚᱜ ᱟᱠᱚ ᱢᱮ ᱢᱟ᱾ ᱡᱚᱦᱟᱨ ᱜᱮ ᱵᱟ, ᱤᱧ ᱯᱟᱦᱴᱟ ᱠᱷᱚᱱᱟᱜ ᱥᱟᱹᱜᱩᱱ ᱫᱟᱨᱟᱢ ᱡᱚᱦᱟᱨ᱾ ᱦᱳᱭ᱾ ᱟᱨ ᱪᱮᱫ ᱠᱚᱢ ᱰᱤᱭᱩᱴᱤ ᱠᱟᱱᱟ ᱛᱟᱦᱮᱸᱫ? ᱛᱮᱦᱮᱧ ᱫᱚ ᱰᱟᱹᱝᱨᱤ ᱨᱟᱲᱟ ᱠᱚ ᱞᱟᱹᱜᱤᱫ ᱫᱟᱜ ᱤᱧ ᱤᱫᱤ ᱜᱚᱫ ᱟᱠᱚ ᱠᱟᱱᱟ ᱟᱨ ᱵᱟᱹᱫᱽ ᱤᱧ ᱪᱟᱞᱟᱜᱼᱟ, ᱴᱤᱥᱤ ᱛᱩᱫ ᱢᱮᱱᱟᱜ ᱧᱚᱜ ᱜᱮᱭᱟ᱾ ᱟᱢᱟᱜ ᱚᱯᱷᱤᱥ ᱰᱤᱭᱩᱴᱤ ᱥᱮᱴᱮᱨ ᱮᱱᱟ ᱯᱟᱪᱮ? ᱦᱳᱭ᱾ ᱟᱫᱚ ᱛᱮᱦᱮᱧ ᱫᱚᱢ ᱞᱮᱴ ᱜᱚᱫ ᱮᱱᱟ ᱪᱮ ᱟᱢᱟᱜ ᱚᱯᱷᱤᱥ ᱰᱤᱭᱩᱴᱤ? ᱟᱫᱚ ᱠᱟᱹᱢᱤ ᱠᱟᱹᱢᱤ ᱛᱮᱜᱮᱧ ᱞᱮᱴ ᱮᱱᱟ, ᱵᱩᱰᱷᱤ ᱛᱤᱠᱤᱱ ᱥᱠᱩᱞ ᱠᱤᱱ ᱪᱟᱞᱟᱣ ᱤᱧ ᱦᱚᱸ ᱵᱟᱹᱧ ᱜᱚᱲᱚ ᱫᱟᱲᱮᱭᱟᱢ ᱠᱟᱱᱟ ᱭᱳ᱾ ᱦᱳᱭ, ᱴᱷᱤᱠ ᱜᱮᱭᱟ᱾ ᱟᱨ ᱴᱤᱥᱤ ᱮᱱᱠᱷᱟᱱ ᱟᱨ ᱛᱤᱱᱟᱹᱜ ᱫᱤᱱ ᱵᱟᱹᱠᱤ ᱢᱮᱱᱟᱜᱼᱟ ᱛᱩᱫ? ᱟᱨ ᱛᱤᱱᱟᱹᱜ? ᱛᱮᱦᱮᱧ ᱪᱟᱵᱟᱜᱼᱟ ᱪᱮ ᱵᱟᱝ, ᱜᱟᱯᱟ ᱫᱚ ᱪᱟᱵᱟᱜᱼᱟ᱾ ᱜᱟᱯᱟ ᱪᱟᱵᱟᱜᱼᱟ? ᱦᱮᱸ᱾ ᱟᱪᱪᱷᱟ᱾ ᱦᱚᱞᱟ ᱵᱩᱰᱷᱤ ᱛᱤᱠᱤᱱ ᱠᱤᱱ ᱪᱟᱞᱟᱣ ᱞᱮᱱᱟ᱾ ᱟᱨ ᱛᱤᱥ ᱵᱚ ᱵᱟᱦᱟᱜ ᱠᱟᱱᱟ ᱠᱟᱹᱴᱤᱡ ᱞᱟᱹᱭ ᱧᱚᱜ ᱠᱚ ᱢᱮ᱾ ᱥᱩᱠᱩᱞ ᱵᱟᱨ ᱞᱮ ᱵᱟᱦᱟᱜ ᱠᱟᱱᱟ ᱵᱟ᱾ ᱦᱚᱸ, ᱤᱱᱟᱹᱜ ᱜᱮ ᱡᱚᱦᱟᱨ ᱟᱠᱚ ᱢᱮ᱾ ᱥᱩᱠᱩᱞ ᱵᱟᱨ ᱞᱮ ᱵᱟᱦᱟᱜ ᱠᱟᱱᱟ᱾ ᱥᱩᱠᱩᱞ ᱵᱟᱨ ᱵᱟᱦᱟ ᱵᱟᱪᱮ? ᱦᱚᱸ᱾ ᱦᱳᱭ, ᱛᱮᱦᱮᱧ ᱫᱚ ᱱᱟᱦᱟᱜ ᱢᱚᱝᱜᱚᱞ ᱵᱟᱨ ᱠᱟᱱᱟ ᱛᱟᱵᱚᱱ, ᱱᱤᱛᱚᱜ ᱱᱟᱦᱟᱜ ᱡᱟᱦᱟᱸ ᱦᱤᱡᱩᱜ ᱥᱩᱠᱩᱞ ᱵᱟᱨ ᱱᱟᱦᱟᱜ, ᱤᱱᱟᱹ ᱦᱤᱞᱳᱜ ᱟᱞᱮ ᱫᱚ ᱵᱟᱦᱟ ᱫᱚ ᱱᱟᱦᱟᱜ ᱞᱮ ᱵᱚᱸᱜᱟᱭᱮᱜᱼᱟ᱾ ᱟᱨ ᱟᱯᱮ ᱦᱚᱸ ᱱᱟᱦᱟᱜ ᱛᱤᱥ ᱯᱮ ᱵᱟᱦᱟᱜ ᱠᱟᱱᱟ ᱛᱟᱵᱚᱱ, ᱱᱤᱦᱟᱹᱛᱤ ᱜᱮ ᱱᱟᱦᱟᱜ ᱱᱤᱭᱟᱹ ᱠᱚᱢᱮᱱᱴ ᱢᱟᱫᱽᱫᱷᱚᱢ ᱛᱮ ᱞᱟᱹᱭ ᱯᱮ᱾ ᱟᱨ ᱦᱟᱺᱰᱤ ᱧᱩ ᱠᱚᱫᱚ ᱦᱤᱡᱩᱜ ᱯᱮ ᱜᱮ ᱵᱟᱪᱮ? ᱦᱳᱭ, ᱦᱟᱺᱰᱤ ᱧᱩ ᱠᱚᱫᱚ ᱦᱤᱡᱩᱜ ᱯᱮ᱾ ᱵᱟᱦᱟ ᱨᱮ᱾ ᱦᱳᱭ, ᱵᱟᱦᱟ ᱨᱮ ᱦᱤᱡᱩᱜ ᱯᱮ, ᱦᱳᱭ᱾ ᱟᱨ ᱰᱷᱮᱨ ᱫᱷᱟᱨᱟ ᱜᱮᱢ ᱦᱟᱺᱰᱤᱭᱟ ᱪᱮ? ᱦᱳᱭ, ᱰᱷᱮᱨ ᱫᱷᱟᱨᱟ ᱜᱮᱵᱚ ᱦᱟᱺᱰᱤᱭᱟ ᱵᱟ᱾ ᱦᱳᱭ᱾ ᱟᱵᱚ ᱚᱲᱟᱜ ᱫᱚ ᱡᱚᱴᱟᱣ ᱠᱚᱲᱟ ᱠᱚ ᱟᱨᱦᱚᱸ ᱚᱠᱚᱭ ᱠᱚᱠᱚ ᱟᱹᱛᱩ ᱠᱚᱨᱮᱱ ᱠᱚ ᱦᱤᱡᱩᱜ ᱫᱚ᱾ ᱦᱳᱭ ᱛᱚ᱾ ᱦᱳᱭ᱾ ᱦᱳᱭ᱾ ᱢᱟᱱᱮ ᱯᱟᱨᱟᱵᱽ ᱦᱤᱞᱳᱜ ᱫᱚ ᱦᱟᱺᱰᱤ ᱫᱚ ᱢᱟᱱᱮ ᱡᱚᱛᱚ ᱜᱮᱠᱚ ᱦᱩᱭᱩᱜ ᱢᱟ᱾ ᱦᱳᱭ᱾ ᱥᱟᱯᱷᱤᱥᱮᱱᱴ ᱦᱟᱺᱰᱤ ᱫᱚᱨᱠᱟᱨ ᱯᱟᱪᱮ? ᱦᱳᱭ᱾ ᱰᱷᱮᱨ ᱜᱮᱵᱚ ᱦᱟᱺᱰᱤ ᱠᱟᱜᱼᱟ᱾ ᱟᱫᱚ ᱴᱷᱤᱠ ᱜᱮᱭᱟ ᱛᱟᱵᱚᱱ, ᱟᱨ ᱵᱮᱲᱟ ᱠᱚᱦᱚᱸ ᱯᱚᱞᱚᱢ ᱮᱱᱟ᱾ ᱤᱧ ᱵᱟᱵᱟ ᱦᱚᱸ ᱛᱮᱦᱮᱧ ᱫᱚ ᱵᱷᱤᱰᱤᱭᱳ ᱨᱤᱧ ᱦᱟᱵᱚᱲ ᱧᱟᱢ ᱟᱠᱟᱫᱮᱭᱟ᱾ ᱫᱤᱱ ᱜᱮ ᱵᱷᱤᱰᱤᱭᱳ ᱵᱮᱱᱟᱣ ᱡᱚᱠᱷᱚᱱ ᱛᱟᱦᱮᱸ ᱜᱮ ᱵᱟᱭ ᱛᱟᱦᱮᱱᱟ, ᱟᱨ ᱱᱩᱭ ᱦᱚᱸ ᱟᱹᱰᱤ ᱵᱤᱡᱤ ᱦᱚᱲ ᱠᱟᱱ ᱛᱟᱭ᱾ ᱟᱫᱚ ᱛᱮᱦᱮᱧ ᱫᱚ ᱯᱩᱨᱟᱹ ᱥᱟᱹᱨᱫᱤ ᱚᱱᱟ ᱦᱟᱹᱵᱨᱩᱜ ᱮ ᱪᱷᱩᱴᱟᱹᱣ ᱠᱟᱱᱟ᱾ ᱟᱹᱰᱤ ᱥᱤᱵᱤᱞ ᱜᱮ ᱵᱟᱢ ᱡᱚᱢᱮᱫ ᱫᱚ? ᱦᱚᱸ, ᱱᱚᱣᱟ ᱜᱟᱹᱫᱷᱟᱹᱨᱤ ᱟᱲᱟᱜ ᱠᱟᱱᱟ᱾ ᱜᱟᱹᱫᱷᱟᱹᱨᱤ ᱟᱲᱟᱜ᱾ ᱟᱨ ᱚᱱᱟ ᱞᱮᱴᱚ ᱥᱤᱢ ᱡᱤᱞ᱾ ᱦᱚᱞᱟᱱᱟᱜ, ᱦᱚᱞᱟ ᱥᱟᱨᱮᱡ ᱞᱮᱴᱚ᱾ ᱦᱚᱞᱟᱱᱟᱜ ᱞᱮᱴᱚ᱾ ᱟᱪᱪᱷᱟ, ᱴᱷᱤᱠ ᱜᱮᱭᱟ, ᱪᱷᱩᱴᱟᱹᱣ ᱠᱚᱜ ᱢᱮ ᱢᱟ ᱪᱟᱥ ᱵᱟᱨᱟᱵᱟᱹᱨᱤ᱾ ᱦᱳᱭ, ᱟᱫᱚ ᱱᱤᱛᱚᱜ ᱰᱟᱝᱨᱟ ᱜᱩᱯᱤᱧ ᱪᱟᱞᱟᱜᱼᱟ᱾ ᱚ, ᱟᱢᱟᱜ ᱚᱯᱷᱤᱥ ᱰᱤᱭᱩᱴᱤ ᱢᱮᱱᱟᱜᱼᱟ ᱟᱨᱦᱚᱸ, ᱟᱪᱪᱷᱟ, ᱦᱚᱸ᱾ ᱟᱨ ᱰᱟᱝᱨᱟ ᱦᱚᱸ ᱩᱱᱠᱩ ᱦᱚᱸ ᱡᱚᱢ ᱫᱚᱨᱠᱟᱨ᱾ ᱤᱧ ᱦᱚᱸ ᱜᱩᱯᱤ ᱫᱚᱨᱠᱟᱨ᱾ ᱦᱳᱭ ᱛᱚ᱾ ᱟᱪᱪᱷᱟ, ᱴᱷᱤᱠ ᱜᱮᱭᱟ, ᱢᱟ ᱪᱷᱩᱴᱟᱹᱣ ᱠᱚᱜ ᱢᱮ ᱪᱟᱥ ᱵᱟᱨᱟᱵᱟᱨᱤ᱾ ᱟᱨ ᱱᱚᱣᱟ ᱛᱟᱵᱚᱱ ᱵᱟᱹᱧ ᱫᱮᱠᱷᱟᱣ ᱟᱠᱟᱫ ᱯᱮᱭᱟ, ᱱᱚᱣᱟ ᱡᱟᱦᱟᱸ ᱯᱮ ᱧᱮᱞᱮᱫᱼᱟ ᱪᱮ, ᱱᱚᱣᱟ ᱫᱚ ᱵᱤᱞᱟᱹᱛᱤ ᱠᱟᱱᱟ᱾ ᱟᱨ ᱡᱚᱜ ᱞᱟᱹᱜᱤᱫ ᱱᱟᱦᱟᱜ ᱴᱟᱭᱤᱢ ᱞᱟᱜᱟᱜᱼᱟ ᱟᱨ 10-15 ᱫᱤᱱ ᱜᱟᱱ ᱫᱚ᱾ ᱟᱨ ᱱᱚᱸᱰᱮ ᱫᱚ ᱢᱚᱛᱞᱚᱵ ᱫᱟᱜ ᱟᱨᱮᱡ ᱫᱚ, ᱱᱚᱸᱰᱮ ᱫᱚ ᱫᱟᱜ ᱟᱨᱮᱡ ᱫᱚ ᱵᱟᱝ ᱠᱟᱱᱟ, ᱫᱟᱜ ᱟᱨᱮᱡ ᱫᱚ ᱱᱟᱦᱟᱜ ᱦᱟᱸᱰᱮ ᱛᱟᱨᱟᱝ ᱡᱟᱦᱟᱸ ᱧᱮᱞᱚᱜ ᱠᱟᱱᱟ, ᱚᱱᱟ ᱫᱚ ᱱᱟᱦᱟᱜ ᱫᱟᱜ ᱟᱨᱮᱡ᱾ ᱟᱫᱚ ᱱᱚᱸᱰᱮ ᱫᱚ ᱮᱭᱥᱮ ᱱᱚᱨᱢᱟᱞ ᱜᱮ ᱫᱟᱜ ᱠᱚᱞᱮ ᱫᱩᱞ ᱵᱟᱲᱟ ᱧᱚᱜ ᱜᱮᱭᱟ᱾ ᱟᱫᱚ ᱚᱱᱟᱛᱮ ᱱᱟᱦᱟᱜ ᱱᱚᱸᱰᱮ ᱵᱤᱞᱟᱹᱛᱤ ᱫᱟᱨᱮ ᱟᱠᱟᱱᱟ ᱛᱟᱵᱚᱱ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ 10-15 ᱫᱤᱱ ᱠᱷᱟᱱ ᱱᱟᱦᱟᱜ ᱱᱚᱣᱟ ᱵᱤᱞᱟᱹᱛᱤ ᱡᱚ ᱟᱠᱟᱱ ᱠᱷᱟᱱ ᱱᱟᱦᱟᱜ 1 ᱢᱟᱥ ᱫᱤᱱ ᱫᱚ ᱩᱛᱩ ᱠᱤᱨᱤᱧ ᱜᱮ ᱵᱟᱭ ᱦᱩᱭ ᱟᱞᱮᱭᱟ᱾ ᱟᱨ ᱱᱚᱣᱟ ᱫᱚ ᱵᱮᱸᱜᱟᱲ ᱠᱟᱱᱟ᱾ ᱟᱨ ᱠᱷᱟᱹᱨᱟᱹᱭ ᱥᱮᱫ ᱨᱮᱢᱟᱞᱮ ᱪᱟᱥᱵᱟᱥ ᱟᱠᱟᱫ ᱜᱮᱭᱟ, ᱮᱱᱛᱮ ᱨᱮᱦᱚᱸ ᱢᱮᱱᱟᱜ ᱜᱮᱭᱟ ᱜᱟᱹᱫᱷᱟᱹᱨᱤ ᱟᱲᱟᱜ ᱠᱚᱢᱟ᱾ ᱟᱨ ᱚᱱᱟ ᱫᱚ ᱱᱟᱦᱟᱜ ᱯᱩᱨᱟᱹᱭ ᱤᱭᱟᱹ ᱠᱟᱱᱟ, ᱯᱩᱨᱟᱹᱭ ᱱᱟᱹᱲᱤ᱾ ᱟᱨ ᱤᱧ ᱟᱭᱳ ᱦᱚᱸ ᱟᱹᱰᱤ ᱰᱷᱮᱨ ᱴᱤᱥᱤ ᱛᱩᱫ ᱠᱮᱜᱼᱟ, ᱱᱚᱜᱼᱚᱭ ᱛᱟᱵᱚᱱ ᱦᱟᱸᱜ᱾ ᱟᱨ ᱜᱟᱯᱟ ᱠᱷᱟᱱ ᱪᱟᱵᱟᱜᱼᱟ, ᱡᱩᱛ ᱫᱷᱟᱨᱟ ᱪᱷᱩᱴᱟᱹᱣ ᱠᱟᱱ ᱠᱷᱟᱱ ᱴᱤᱥᱤ ᱛᱩᱫ᱾ ᱮᱭᱳ, ᱚᱠᱟᱭᱮᱱᱟᱢ? ᱢᱟ, ᱤᱧ ᱦᱚᱸ ᱫᱟᱠᱟ ᱞᱩ ᱜᱚᱫ ᱟᱹᱧ ᱢᱮ, ᱵᱟᱵᱟᱣᱟᱜ ᱫᱟᱠᱟ ᱡᱚᱢ ᱧᱮᱞᱛᱮ ᱤᱧ ᱦᱚᱸ ᱫᱟᱠᱟ ᱠᱚ ᱨᱮᱸᱜᱮᱡ ᱜᱚᱫ ᱠᱤᱫᱤᱧᱟ᱾ ᱟᱨ ᱛᱟᱵᱚᱱ ᱤᱧ ᱟᱭᱳ ᱦᱚᱸ ᱫᱟᱠᱟᱭ ᱞᱩ ᱟᱹᱫᱤᱧᱟ᱾ ᱟᱨ ᱟᱭᱴᱮᱢ ᱢᱟᱯᱮ ᱧᱮᱞᱮᱫ ᱜᱮᱭᱟ, ᱛᱮᱦᱮᱧ ᱢᱟ ᱢᱤᱫᱴᱟᱜ ᱜᱮ ᱟᱭᱴᱮᱢ ᱛᱟᱵᱚᱱ᱾ ᱟᱨ ᱱᱚᱣᱟ ᱢᱟ ᱢᱟᱹᱰᱤ ᱫᱟᱠᱟ ᱠᱟᱱᱟ, ᱟᱨ ᱱᱚᱣᱟ ᱫᱚ ᱜᱟᱹᱫᱷᱟᱹᱨᱤ ᱟᱲᱟᱜ᱾ ᱤᱱᱟᱹᱜ ᱜᱮ ᱛᱮᱦᱮᱧᱟᱜ ᱟᱭᱴᱮᱢ ᱫᱚ ᱛᱟᱵᱚᱱ᱾ ᱟᱨ ᱛᱮᱦᱮᱧᱟᱜ ᱟᱭᱴᱮᱢ ᱫᱚ ᱱᱤᱭᱟᱹ ᱡᱚᱢ ᱠᱟᱛᱮᱫ ᱜᱮ ᱢᱚᱱᱮ ᱡᱤᱭᱟᱹᱲ ᱦᱩᱭᱩᱜᱼᱟ᱾ ᱫᱟᱠᱟ ᱠᱚ ᱡᱚᱢ ᱵᱟᱲᱟ ᱠᱟᱛᱮᱫ ᱛᱟᱵᱚᱱ ᱯᱩᱨᱟᱹ ᱥᱟᱡᱟᱣ ᱥᱟᱯᱲᱟᱣ ᱦᱩᱭᱱᱟ, ᱨᱮᱰᱤ ᱦᱩᱭᱱᱟ᱾ ᱟᱨ ᱱᱤᱛᱚᱜ ᱫᱚ ᱨᱟᱭᱨᱚᱝᱯᱩᱨ ᱜᱟᱲ ᱵᱟᱡᱟᱨ ᱥᱮᱱ ᱦᱩᱭᱩᱜᱼᱟ᱾ ᱟᱨ ᱵᱷᱤᱰᱤᱭᱳ ᱨᱮ ᱡᱟᱦᱟᱸ ᱯᱮ ᱧᱮᱞ ᱟᱠᱟᱫ ᱱᱟᱦᱟᱜ ᱱᱚᱣᱟ ᱢᱟᱲᱟᱝ ᱵᱷᱤᱰᱤᱭᱳ ᱠᱚᱨᱮ ᱜᱟᱹᱰᱤ ᱟᱹᱜᱩ ᱠᱟᱛᱷᱟ ᱱᱟᱦᱟᱜ, ᱚᱱᱟ ᱜᱟᱹᱰᱤ ᱫᱚ ᱛᱮᱦᱮᱧ ᱟᱹᱜᱩ ᱩᱛᱟᱹᱨ ᱦᱩᱭᱩᱜ ᱠᱟᱱᱟ᱾ ᱡᱟᱦᱟᱸ ᱟᱥᱟ ᱠᱩᱠᱢᱩ ᱛᱟᱦᱮᱸ ᱞᱮᱱᱟ, ᱚᱱᱟ ᱫᱚ ᱛᱮᱦᱮᱧ ᱯᱩᱨᱟᱹᱯᱩᱨᱤ ᱯᱩᱨᱩᱱ ᱩᱛᱟᱹᱨᱚᱜ ᱠᱟᱱᱟ᱾ ᱟᱨ ᱱᱚᱣᱟ ᱥᱟᱹᱨᱫᱤ ᱥᱤᱛᱩᱝ ᱵᱮᱲᱟ ᱜᱮ ᱱᱩᱭ ᱫᱟᱫᱟ ᱥᱟᱞᱟᱜ ᱞᱤᱧ ᱚᱰᱚᱠ ᱩᱛᱟᱹᱨᱚᱜᱼᱟ᱾ ᱱᱩᱭ ᱢᱟᱹᱱ ᱢᱟᱹᱪᱤ ᱪᱮᱭᱟᱨ ᱤᱧ ᱫᱩᱲᱩᱵ ᱦᱚᱪᱚ ᱟᱠᱟᱫᱟ, ᱢᱮᱛᱟᱭ ᱠᱟᱹᱱᱟᱹᱧ, "ᱟᱢ ᱫᱩᱲᱩᱵ ᱦᱟᱱᱛᱟᱲᱚᱜ ᱢᱮ᱾" ᱟᱨ ᱯᱩᱨᱟᱹ ᱥᱟᱡᱟᱣ ᱥᱟᱯᱲᱟᱣ ᱨᱮᱰᱤ ᱠᱟᱛᱮᱫ ᱦᱮᱡ ᱟᱠᱟᱱᱟ᱾ ᱤᱧ ᱦᱚᱸ ᱱᱟᱦᱟᱜ ᱯᱩᱨᱟᱹ ᱥᱟᱡᱟᱣ ᱥᱟᱯᱲᱟᱣ ᱛᱮᱦᱮᱧ ᱫᱚᱧ ᱨᱮᱰᱤ ᱜᱚᱫ ᱟᱠᱟᱱᱟ, ᱤᱧ ᱦᱚᱸ ᱥᱟᱞᱢᱟᱱ ᱠᱷᱟᱱ ᱪᱮ ᱥᱟᱦᱨᱩᱠᱷ ᱠᱷᱟᱱ ᱞᱮᱠᱟ᱾ ᱟᱫᱚ ᱴᱷᱤᱠ ᱜᱮᱭᱟ, ᱚᱰᱚᱠ ᱩᱛᱟᱹᱨᱚᱜ ᱠᱟᱱᱟ ᱵᱚ, ᱠᱷᱟᱹᱞᱤ ᱢᱚᱪᱟ ᱠᱷᱚᱱᱟᱜ ᱢᱟ ᱠᱷᱟᱹᱞᱤ ᱥᱤᱵᱤᱞ ᱨᱚᱲ ᱞᱟᱸᱫᱟ ᱜᱮ, ᱠᱷᱟᱹᱞᱤ ᱚᱱᱮ ᱞᱟᱸᱫᱟ ᱜᱮᱛᱤᱧ ᱚᱰᱚᱠᱚᱜ ᱠᱟᱱᱟ᱾ ᱛᱮᱦᱮᱧ ᱜᱟᱹᱰᱤᱧ ᱟᱹᱜᱩᱭᱮᱫᱼᱟ ᱪᱮ, ᱟᱨ ᱛᱮᱦᱮᱧ ᱫᱚ ᱱᱤᱦᱟᱹᱛ ᱟᱹᱜᱩ ᱦᱩᱭᱩᱜ ᱜᱮᱭᱟ᱾ ᱟᱨ ᱵᱟᱠᱚ ᱮᱢᱟᱞᱤᱧ ᱠᱷᱟᱱ ᱫᱚ ᱨᱮᱡ ᱠᱟᱛᱮ ᱨᱮᱦᱚᱸ ᱞᱤᱧ ᱟᱹᱜᱩᱭᱟ ᱛᱮᱦᱮᱧ ᱫᱚ᱾ ᱪᱮ ᱫᱟᱫᱟ, ᱪᱮᱫ ᱮᱢ ᱢᱮᱱᱮᱫᱼᱟ? ᱦᱳᱭ, ᱦᱳᱭ᱾ ᱟᱫᱚ ᱜᱟᱹᱰᱤ ᱠᱚᱫᱚ ᱦᱮᱡ ᱟᱠᱟᱱᱟ, ᱠᱷᱟᱹᱞᱤ ᱟᱹᱜᱩ ᱜᱮ ᱵᱟᱹᱠᱤ ᱢᱮᱱᱟᱜᱼᱟ᱾ ᱟᱫᱚ ᱴᱷᱤᱠ ᱜᱮᱭᱟ, ᱛᱚᱵᱮ ᱱᱤᱛᱚᱜ ᱨᱟᱭᱨᱚᱝᱯᱩᱨ ᱜᱟᱲ ᱵᱟᱡᱟᱨ ᱜᱮᱞᱤᱧ ᱚᱰᱚᱠ ᱩᱛᱟᱹᱨᱚᱜᱼᱟ᱾ ᱟᱨ ᱱᱚᱣᱟ ᱥᱟᱹᱨᱫᱤ ᱥᱤᱛᱩᱝ ᱪᱟᱸᱫᱚ ᱵᱚᱸᱜᱟ ᱢᱟ ᱡᱚ ᱞᱮᱠᱟ ᱮᱞᱟᱝᱮᱜᱼᱟ, ᱚᱱᱟ ᱥᱮᱸᱜᱮᱞ ᱥᱩᱨ ᱨᱮ ᱢᱮᱱᱟᱭ ᱞᱮᱠᱟᱧ ᱵᱩᱡᱷᱟᱹᱣᱮᱫᱼᱟ᱾ ᱟᱫᱚ ᱫᱟᱫᱟ ᱢᱟ ᱪᱮᱫ ᱮᱢ ᱢᱮᱱ ᱧᱚᱜᱟ? ᱟᱨ ᱪᱮᱫ ᱤᱧ ᱢᱮᱱᱟ, ᱥᱟᱹᱨᱫᱤ ᱥᱤᱛᱩᱝ ᱜᱮᱞᱟᱝ ᱪᱟᱞᱟᱜ ᱠᱟᱱᱟ, ᱡᱟᱦᱟᱸ ᱛᱤᱱᱟᱹᱜ ᱥᱤᱛᱩᱝ ᱞᱚᱞᱚ ᱨᱮᱦᱚᱸ ᱛᱮᱦᱮᱧ ᱫᱚ ᱵᱟᱞᱟᱝ ᱵᱟᱛᱟᱣᱟ, ᱟᱨ ᱪᱟᱞᱟᱜ ᱜᱮᱞᱟᱝ ᱟᱨ ᱜᱟᱹᱰᱤ ᱞᱟᱝ ᱟᱹᱜᱩᱭᱟ ᱟᱨ᱾ ᱟᱪᱪᱷᱟ᱾ ᱟᱪᱪᱷᱟ, ᱴᱷᱤᱠ ᱜᱮᱭᱟ ᱛᱚᱵᱮ᱾ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚᱱ᱾ ᱵᱟᱨ ᱦᱚᱲ ᱜᱮ ᱱᱟᱦᱟᱜ ᱞᱤᱧ ᱥᱮᱱᱚᱜ ᱠᱟᱱᱟ ᱵᱩᱰᱩ ᱵᱩᱰᱩ ᱜᱟᱹᱰᱤ ᱛᱮ᱾ ᱫᱮᱞᱟ, ᱥᱴᱟᱨᱴ ᱩᱛᱟᱹᱨ ᱢᱮ ᱜᱟᱹᱰᱤ ᱪᱟᱞᱟᱣ᱾ ᱛᱟᱵᱚᱱ ᱯᱩᱨᱟᱹᱯᱩᱨᱤ ᱯᱷᱟᱭᱱᱟᱞᱤ ᱥᱮᱴᱮᱨ ᱩᱛᱟᱹᱨ ᱦᱩᱭᱱᱟ ᱱᱚᱰᱮ ᱭᱟᱢᱟᱦᱟ ᱥᱳᱨᱩᱢ᱾ ᱟᱨ ᱛᱮᱦᱮᱧ ᱫᱚ ᱯᱩᱨᱟᱹᱯᱩᱨᱤ ᱯᱷᱟᱭᱱᱟᱞᱤ ᱜᱮ ᱱᱟᱦᱟᱜ ᱤᱫᱤ ᱩᱛᱟᱹᱨ ᱦᱩᱭᱩᱜᱼᱟ᱾ ᱟᱨ ᱜᱟᱹᱰᱤ ᱠᱚᱫᱚ ᱯᱩᱨᱟᱹ ᱨᱮᱰᱤ ᱟᱠᱟᱱᱟ, ᱠᱷᱟᱹᱞᱤ ᱯᱩᱭᱥᱟᱹ ᱮᱢ ᱠᱮᱫ ᱠᱷᱟᱱ ᱜᱮ ᱯᱩᱨᱟᱹ ᱜᱟᱹᱰᱤ ᱠᱚᱫᱚ ᱠᱚ ᱮᱢ ᱩᱛᱟᱹᱨᱚᱜᱼᱟ᱾ ᱟᱫᱚ ᱪᱮᱫ ᱠᱚ ᱱᱟᱦᱟᱜ ᱱᱟᱥᱮᱱᱟᱜ ᱰᱚᱠᱩᱢᱮᱱᱴᱥ ᱠᱚ ᱪᱮᱫ ᱠᱚᱠᱚ ᱨᱮᱰᱤ ᱵᱟᱲᱟ ᱧᱚᱜᱮᱜᱼᱟ, ᱪᱮᱫ ᱠᱚ ᱱᱟᱦᱟᱜ, ᱚᱱᱟ ᱦᱤᱥᱟᱹᱵ ᱛᱮ ᱱᱟᱦᱟᱜ ᱱᱟᱥᱮᱱᱟᱜ ᱞᱮᱴ ᱧᱚᱜᱚᱜᱼᱟ᱾ ᱴᱟᱭᱤᱢ ᱫᱚ ᱱᱤᱛᱚᱜ ᱫᱚ ᱟᱹᱰᱤ ᱜᱟᱱ ᱜᱮ ᱵᱮᱲᱟ ᱜᱚᱫ ᱮᱱᱟ, ᱚᱱᱠᱟ ᱫᱚ ᱢᱮᱱ ᱞᱮᱠᱷᱟᱱ ᱫᱚ 1 ᱵᱟᱡᱮ ᱥᱟᱰᱮ ᱜᱚᱫ ᱮᱱᱟ᱾ ᱟᱫᱚ 1:30, 2 ᱵᱟᱡᱮ ᱵᱷᱤᱛᱤᱨ ᱛᱮᱫᱚ ᱱᱟᱦᱟᱜ ᱞᱤᱧ ᱤᱫᱤ ᱩᱛᱟᱹᱨᱟ᱾ ᱟᱨ ᱱᱚᱣᱟ ᱛᱟᱵᱚ ᱯᱩᱨᱟᱹ ᱯᱷᱟᱭᱱᱟᱞᱤ ᱛᱮᱦᱮᱧ ᱫᱚ ᱤᱫᱤ ᱩᱛᱟᱹᱨ ᱦᱩᱭᱩᱜ ᱠᱟᱱᱟ᱾ ᱟᱨ ᱱᱚᱣᱟ ᱫᱚ ᱥᱟᱹᱫᱷᱩ ᱫᱟᱫᱟᱣᱟᱜ ᱜᱟᱹᱰᱤ ᱠᱟᱱᱟ, ᱟᱨ ᱱᱚᱣᱟ ᱛᱮᱜᱮ ᱱᱟᱦᱟᱜ ᱱᱤᱭᱟᱹ ᱵᱟᱨᱥᱤᱧ ᱫᱚᱭ ᱫᱟᱬᱟᱱᱟ ᱛᱟᱵᱚ᱾ ᱟᱨ ᱪᱮᱫ ᱮᱢ ᱢᱮᱱ ᱧᱚᱜᱟ ᱫᱟᱫᱟ? ᱫᱟᱫᱟ, ᱟᱨ ᱪᱮᱫ ᱤᱧ ᱢᱮᱱᱟ, ᱡᱟᱦᱟᱸ ᱟᱥᱟ ᱠᱩᱠᱢᱩ ᱛᱟᱦᱮᱸ ᱞᱮᱱᱟ, ᱚᱱᱟ ᱛᱮᱦᱮᱧ ᱯᱩᱨᱩᱱᱚᱜ ᱠᱟᱱᱟ᱾ ᱟᱨ ᱯᱩᱨᱩᱱ ᱫᱚ ᱯᱩᱨᱟᱹ ᱯᱩᱨᱩᱱ ᱩᱛᱟᱹᱨᱚᱜ ᱠᱟᱱᱟ᱾ ᱟᱨ ᱱᱚᱣᱟ ᱨᱮᱱᱟᱜ ᱠᱟᱹᱴᱤ ᱥᱟᱵ ᱦᱩᱭ ᱟᱠᱟᱱᱟ, ᱱᱚᱣᱟ ᱠᱟᱹᱴᱤ ᱛᱮ ᱡᱷᱤᱡ ᱠᱟᱛᱮ ᱥᱤᱫᱷᱟᱹ ᱞᱟᱜᱟ ᱠᱟᱛᱮ ᱰᱟᱭᱨᱮᱠᱴ ᱚᱲᱟᱜ ᱥᱮᱴᱮᱨ ᱦᱩᱭᱩᱜᱼᱟ᱾ ᱟᱫᱚ ᱪᱮᱫ ᱟᱨᱤᱧ ᱢᱮᱱᱟ, ᱢᱮᱰᱟᱢ ᱜᱮ ᱠᱤᱪᱷᱩ ᱠᱚ ᱨᱚᱲ ᱧᱚᱜ ᱦᱚᱪᱚᱭᱟ ᱪᱮ? ଆଉ ମ୍ୟାଡ଼ାମ୍ ଟିକେ ଆପଣ କହିବେ? ᱱᱤᱛᱚᱜ ᱛᱟᱵᱚ ᱥᱟᱹᱫᱷᱩ ᱫᱟᱫᱟ ᱜᱟᱹᱰᱤ ᱞᱟᱜᱟᱣ ᱠᱟᱛᱮ ᱚᱰᱚᱠᱚᱜ ᱠᱟᱱᱟ᱾ A few moments later. ᱟᱨ ᱛᱟᱵᱚᱱ ᱯᱩᱨᱟᱹ ᱯᱷᱟᱭᱱᱟᱞᱤ ᱜᱟᱹᱰᱤ ᱞᱟᱜᱟ ᱠᱟᱛᱮᱫ ᱥᱮᱴᱮᱨ ᱦᱩᱭᱱᱟ ᱟᱞᱮ ᱟᱹᱛᱩ ᱜᱚᱰᱟ᱾ ᱟᱨ ᱱᱚᱰᱮ ᱟᱞᱮ ᱟᱹᱛᱩ ᱨᱮᱱ ᱡᱟᱦᱟᱸ ᱛᱤᱱᱟᱹᱜ ᱜᱮ ᱠᱚᱲᱟ ᱢᱮᱱᱟᱜ ᱠᱚᱣᱟ ᱚᱲᱟᱜ ᱨᱮ, ᱡᱚᱛᱚ ᱞᱮ ᱦᱮᱡ ᱟᱠᱟᱱᱟ ᱱᱟᱦᱟᱜ ᱛᱮᱦᱮᱧ ᱫᱚ᱾ ᱟᱨ ᱠᱟᱹᱴᱤᱡ ᱥᱟᱹᱜᱩᱱ ᱫᱟᱨᱟᱢ ᱧᱚᱜ ᱦᱩᱭᱩᱜᱼᱟ ᱱᱚᱣᱟ ᱜᱟᱹᱰᱤ᱾ ᱟᱨ ᱜᱟᱹᱰᱤ ᱢᱟ ᱱᱟᱦᱟᱜ ᱚᱱᱮ ᱚᱱᱠᱟ MT-15 ᱜᱟᱹᱰᱤ ᱦᱟᱛᱟᱣ ᱦᱩᱭᱱᱟ᱾ ᱟᱫᱚ ᱱᱤᱛᱚᱜ ᱱᱟᱦᱟᱜ ᱢᱩ ᱢᱤᱴᱷᱟᱹ ᱧᱚᱜ ᱠᱟᱛᱮ ᱱᱟᱦᱟᱜ ᱱᱚᱣᱟ ᱠᱮᱠ ᱠᱚ ᱠᱟᱹᱴᱤᱡ ᱜᱮᱫ ᱧᱚᱜ ᱦᱩᱭᱩᱜᱼᱟ᱾ ᱟᱫᱚ ᱠᱚᱲᱟ ᱠᱚ ᱱᱤᱛᱚᱜ ᱯᱩᱨᱟᱹ ᱨᱮᱰᱤ ᱨᱮ ᱢᱮᱱᱟᱜ ᱠᱚᱣᱟ ᱟᱨ ᱠᱮᱠ ᱠᱚ ᱯᱩᱨᱟᱹ ᱠᱚ ᱵᱮᱵᱚᱥᱛᱷᱟᱭᱮᱫᱼᱟ᱾ ᱟᱫᱚ ᱴᱷᱤᱠ ᱜᱮᱭᱟ, ᱢᱟ ᱥᱴᱟᱨᱴ ᱞᱮᱜᱮ ᱵᱚᱱ ᱱᱤᱛᱚᱜ ᱠᱮᱠ ᱜᱮᱫ ᱟᱨ ᱱᱚᱣᱟ MT-15 ᱱᱟᱣᱟ ᱜᱟᱹᱰᱤ ᱱᱚᱣᱟ ᱠᱟᱫᱚᱬᱮ ᱟᱹᱛᱩ ᱨᱮ ᱟᱨ ᱤᱭᱟᱹ ᱱᱟᱦᱟᱜ ᱥᱟᱜᱚᱛ ᱱᱟᱦᱟᱜ ᱠᱚ ᱮᱢ ᱧᱚᱜ ᱟᱹᱧᱟ᱾ ᱟᱫᱚ ᱠᱚᱲᱟ ᱠᱚ ᱯᱩᱨᱟᱹ ᱨᱮᱰᱤ ᱨᱮ ᱢᱮᱱᱟᱜ ᱠᱚᱣᱟ, ᱨᱮᱰᱤ ᱨᱮ ᱢᱮᱱᱟᱜ ᱯᱮᱭᱟ ᱛᱚ ᱠᱚᱲᱟ ᱠᱚ? ଜୋର କରି, ଜୋର କରି। ᱟᱨ ᱛᱟᱵᱚᱱ, ᱯᱩᱨᱟᱹ ᱨᱟᱹᱥᱠᱟᱹ ᱨᱚᱢᱚᱡᱽ ᱠᱮᱜᱼᱟ ᱞᱮ, ᱠᱮᱠ ᱠᱚᱞᱮ ᱜᱮᱫ ᱧᱚᱜ ᱠᱮᱜᱼᱟ᱾ ᱛᱮᱦᱮᱧ ᱱᱟᱣᱟ ᱥᱟᱹᱜᱩᱱ ᱫᱟᱨᱟᱢ ᱧᱚᱜ ᱠᱮᱫᱮᱭᱟᱞᱮ ᱱᱩᱭ MT-15 ᱜᱟᱹᱰᱤ ᱟᱹᱛᱩ ᱠᱚᱲᱟ ᱥᱟᱶᱛᱮ᱾ ᱟᱨ ᱱᱩᱠᱩ ᱱᱟᱜ ᱠᱚᱲᱟ ᱟᱞᱮ ᱵᱚᱞ ᱮᱱᱮᱡ ᱠᱚᱲᱟ ᱠᱚ᱾ ᱟᱨ ᱞᱮᱸᱰᱨᱤ ᱜᱚᱢᱠᱮ ᱵᱚ ᱠᱩᱞᱤ ᱧᱚᱜ ᱜᱮᱭᱟ, ᱪᱮᱫ ᱞᱮᱠᱟ ᱠᱩᱥᱤᱢ ᱵᱩᱡᱷᱟᱹᱣ ᱠᱮᱜᱼᱟ? ᱟᱹᱰᱤ ᱡᱳᱨ ᱠᱩᱥᱤ, ᱤᱧ ᱦᱚᱸ ᱦᱟᱛᱟᱣ ᱥᱟᱱᱟ ᱠᱤᱫᱤᱧᱟ ᱟᱢ ᱧᱮᱞ ᱛᱮ᱾ ᱟᱪᱪᱷᱟ, ᱴᱷᱤᱠ ᱜᱮᱭᱟ, ᱦᱟᱛᱟᱣ ᱢᱟᱵᱚ ᱟᱢ ᱦᱚᱸ᱾ ᱡᱚᱛᱚ ᱜᱮ ᱠᱚᱲᱟ ᱠᱚ ᱨᱟᱹᱥᱠᱟᱹ ᱜᱮ᱾ ᱟᱨ ᱱᱩᱭ ᱢᱟᱨᱟᱝ ᱫᱟᱫᱟ ᱠᱟᱱᱟᱭ, ᱱᱩᱭ ᱫᱚ ᱟᱞᱮ ᱟᱹᱛᱩ ᱨᱤᱱᱤᱡ, ᱟᱞᱮ ᱚᱲᱟᱜ ᱥᱩᱨ ᱨᱤᱱᱤᱡ᱾ ᱟᱨ ᱫᱟᱫᱟ, ᱞᱟᱜᱟ ᱟᱹᱪᱩᱨ ᱧᱚᱜᱟᱢ? ᱦᱳᱭ, ᱱᱟᱥᱮᱱᱟᱜ ᱤᱧ ᱞᱟᱜᱟ ᱧᱚᱜ ᱠᱟᱹᱡ, ᱱᱟᱣᱟ ᱜᱟᱹᱰᱤ ᱠᱟᱱ ᱫᱚ᱾ ᱟᱪᱪᱷᱟ, ᱴᱷᱤᱠ ᱜᱮᱭᱟ᱾ ᱵᱟᱹᱪᱩ ᱜᱤᱫᱽᱨᱟᱹ ᱠᱚ, ᱪᱮᱫ ᱞᱮᱠᱟ? ᱪᱮᱫ ᱞᱮᱠᱟ ᱯᱮ ᱵᱩᱡᱷᱟᱹᱣᱮᱫᱼᱟ? ᱞᱟᱹᱭ ᱧᱚᱜ ᱯᱮ ᱟᱹᱰᱤ ᱵᱮᱥ ᱞᱮ ᱵᱩᱡᱷᱟᱹᱣᱮᱫᱼᱟ᱾ ᱥᱟᱹᱨᱤ ᱜᱮ? ᱞᱟᱜᱟ ᱧᱚᱜ ᱯᱮ? ᱠᱩᱥᱤ ᱢᱮᱱᱟᱜ ᱞᱮᱭᱟ᱾ ᱟᱪᱪᱷᱟ, ᱛᱮᱦᱮᱧ ᱫᱚ ᱡᱚᱛᱚ ᱦᱚᱲ ᱜᱟᱹᱰᱤ ᱨᱮᱵᱚ ᱫᱮᱡ ᱧᱚᱜᱚᱜᱼᱟ, ᱪᱮ? ᱡᱚᱛᱚ ᱦᱚᱲᱤᱧ ᱫᱮᱡ ᱠᱚᱣᱟ ᱜᱟᱹᱰᱤ ᱨᱮ, ᱦᱳᱭ᱾ ᱢᱤᱢᱤᱫᱴᱟᱜ ᱛᱮ, ᱦᱳᱭ ᱪᱮ? ᱚᱠᱚᱭ ᱞᱟᱜᱟ ᱯᱮ ᱵᱟᱲᱟᱭ ᱠᱷᱟᱱ ᱫᱚ ᱞᱟᱜᱟ ᱫᱟᱲᱮᱭᱟᱜ ᱯᱮ᱾ ᱟᱹᱰᱤ ᱞᱟᱥᱴ ᱴᱟᱭᱤᱢ ᱦᱤᱡᱩᱜ ᱠᱟᱱᱟ, ᱢᱟᱱᱮ ᱵᱟᱨᱛᱷᱰᱮ ᱡᱚᱛᱚᱣᱟᱜ ᱢᱟᱱᱟᱣ ᱪᱟᱵᱟ ᱠᱟᱛᱮ ᱱᱩᱭ ᱦᱤᱡᱩᱜ ᱠᱟᱱᱟ᱾ ᱟᱫᱚ ᱟᱹᱰᱤ ᱠᱩᱨᱩᱢᱩᱴᱩ ᱪᱷᱩᱴᱟᱹᱣ ᱪᱮᱥᱴᱟ ᱪᱟᱹᱞᱩ ᱞᱮᱫ ᱜᱮᱭᱟ, ᱟᱫᱚ ᱟᱹᱰᱤ ᱥᱟᱺᱜᱤᱧ ᱫᱤᱥᱚᱢᱮ ᱥᱮᱱ ᱞᱮᱱᱟ ᱱᱩᱭ ᱦᱚᱸ᱾ ᱫᱟᱫᱟ ᱢᱟ ᱟᱨ ᱞᱟᱹᱭ ᱧᱚᱜ ᱢᱮ ᱟᱢᱟᱜ ᱚᱯᱤᱱᱤᱭᱚᱱ, ᱟᱨ ᱪᱮᱫ ᱞᱮᱠᱟᱛᱮᱢ ᱦᱮᱡ ᱮᱱᱟ ᱟᱨ ᱵᱟᱢ ᱥᱮᱴᱮᱨ ᱫᱟᱲᱮᱭᱟᱫᱟ ᱪᱮᱫ ᱠᱷᱟᱹᱛᱤᱨ? ᱵᱟᱹᱧ ᱥᱮᱴᱮᱨ ᱫᱟᱲᱮᱭᱟᱫᱟ, ᱛᱟᱞᱟᱨᱮ ᱥᱩᱱᱩᱢ ᱪᱟᱵᱟ ᱞᱮᱱ ᱛᱟᱦᱮᱱᱚᱜ, ᱟᱫᱚ ᱥᱟᱭᱠᱮᱞ ᱨᱮᱱᱟᱜ? ᱥᱩᱱᱩᱢ ᱢᱟ ᱥᱟᱭᱠᱮᱞ ᱨᱮᱱᱟᱜ ᱜᱮᱠᱚ ᱫᱩᱞᱟ, ᱟᱨ ᱥᱟᱭᱠᱮᱞ ᱨᱮᱜᱮ ᱠᱚ ᱫᱩᱞᱟ᱾ ᱟᱞᱮ ᱢᱟ ᱦᱟᱲᱟᱢ ᱦᱚᱲ, ᱢᱟᱱᱮ ᱵᱚᱞ ᱮᱱᱮᱡ ᱠᱚᱢᱟᱞᱮ ᱵᱟᱹᱜᱤ ᱠᱮᱜᱼᱟ᱾ ᱟᱫᱚ ᱱᱤᱛᱚᱜ ᱡᱟ ᱦᱳᱠ ᱜᱤᱫᱽᱨᱟᱹ ᱠᱚ ᱵᱚᱞ ᱠᱚ ᱮᱱᱮᱡ ᱠᱟᱱᱟ ᱪᱮᱦᱨᱟ, ᱟᱨ ᱚᱱᱟ ᱢᱮᱱᱛᱮ ᱟᱞᱮ ᱦᱚᱸ ᱟᱹᱰᱤ ᱠᱩᱥᱤ ᱞᱮ ᱵᱩᱡᱷᱟᱹᱣᱟ᱾ ᱤᱧ ᱦᱚᱸᱧ ᱪᱟᱰᱨᱟ ᱪᱟᱵᱟᱭᱮᱱᱟ, ᱵᱚᱦᱚᱜ ᱠᱚ ᱜᱤᱫᱽᱨᱟᱹ ᱯᱤᱫᱽᱨᱟᱹ ᱵᱟᱞᱟ ᱥᱟᱠᱟ ᱪᱟᱵᱟ ᱠᱮᱜᱼᱟᱹᱧ᱾ ᱦᱳᱭᱛᱚ᱾ ᱟᱨ ᱜᱤᱫᱽᱨᱟᱹ ᱠᱚ ᱱᱚᱝᱠᱟ ᱜᱤᱧ ᱩᱭᱦᱟᱹᱨᱚᱜᱼᱟ, ᱛᱚ ᱱᱟᱯᱟᱭ ᱨᱮᱠᱚ ᱮᱱᱮᱡ ᱢᱟ, ᱱᱚᱝᱠᱟ ᱜᱮ ᱥᱟᱹᱫᱷᱩ ᱞᱮᱠᱟ ᱠᱚ ᱮᱱᱮᱡ ᱢᱟ, ᱟᱨ ᱱᱚᱝᱠᱟ ᱜᱮ ᱟᱞᱮᱨᱮᱱ ᱜᱤᱫᱽᱨᱟᱹ ᱠᱚ ᱟᱨᱦᱚᱸ, ᱟᱨ ᱥᱟᱹᱫᱷᱩ ᱤᱧᱤᱡ ᱜᱤᱫᱽᱨᱟᱹ ᱠᱟᱱ ᱜᱮᱭᱟᱭ, ᱢᱟᱱᱮ ᱤᱧ ᱫᱚ ᱠᱟᱠᱟ ᱟᱹᱧᱟ᱾ ᱟᱨ ᱤᱧᱤᱡ ᱜᱤᱫᱽᱨᱟᱹ ᱦᱚᱸ ᱱᱚᱝᱠᱟ ᱜᱮ ᱮᱱᱮᱡ ᱢᱟᱭ, ᱟᱨ ᱮᱱᱮᱡ ᱠᱟᱫᱚᱬᱮ ᱟᱹᱛᱩ ᱨᱮ ᱱᱚᱝᱠᱟ ᱠᱚ ᱮᱱᱮᱡ ᱫᱟᱲᱮᱭᱟᱜ ᱢᱟ, ᱱᱟᱯᱟᱭ ᱠᱚ ᱮᱱᱮᱡ ᱫᱟᱲᱮᱭᱟᱜ ᱢᱟ, ᱚᱱᱟ ᱤᱧᱟᱹᱜ ᱠᱩᱥᱤ᱾ ᱢᱤᱴᱷᱟᱹᱧ ᱡᱚᱢ ᱟᱠᱟᱫᱼᱟ, ᱢᱟᱱᱮ ᱱᱚᱣᱟ ᱜᱮ ᱛᱮᱦᱮᱧ ᱥᱟᱹᱫᱷᱩ ᱵᱟᱹᱵᱩ ᱮᱢ ᱟᱠᱟᱫ ᱞᱮᱭᱟ, ᱤᱧᱤᱡ ᱯᱩᱛᱨᱟ ᱠᱚᱲᱟ ᱢᱩ ᱢᱤᱴᱷᱟᱹ ᱮᱢ ᱟᱠᱟᱫ ᱞᱮᱭᱟ, ᱟᱹᱰᱤ ᱱᱟᱯᱟᱭ ᱠᱟᱛᱷᱟ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ᱠᱚ᱾ ᱟᱨ ᱟᱹᱰᱤ ᱡᱚᱛᱚ ᱫᱷᱟᱨᱟ ᱞᱮᱠᱟ ᱠᱚ ᱦᱮᱡ ᱟᱠᱟᱱᱟ, ᱟᱨ ᱟᱞᱮ ᱟᱹᱛᱩ ᱨᱮᱢᱟ ᱠᱚᱲᱟ ᱚᱵᱷᱟᱵᱽ ᱧᱚᱜ, ᱚᱱᱟ ᱦᱤᱥᱟᱹᱵ ᱛᱮ ᱡᱟᱹᱥᱛᱤ ᱫᱷᱟᱨᱟ ᱠᱚᱲᱟ ᱠᱚ ᱵᱟᱹᱪᱩᱜ ᱠᱚᱣᱟ᱾ ᱟᱨ ᱡᱟᱦᱟᱸ ᱛᱤᱱᱟᱹᱜ ᱠᱚᱲᱟ ᱵᱟᱫ ᱵᱟᱹᱠᱤ ᱩᱱᱠᱩ ᱠᱚᱫᱚ ᱵᱟᱡᱟᱨ ᱫᱤᱥᱚᱢ ᱠᱚ ᱥᱮᱱ ᱟᱠᱟᱱᱟ, ᱟᱨ ᱵᱟᱫ ᱵᱟᱹᱠᱤ ᱠᱚᱫᱚ ᱱᱟᱦᱟᱜ ᱱᱤᱱᱟᱹᱜ ᱜᱮ᱾ ᱟᱨ ᱛᱟᱵᱚᱱ ᱯᱩᱨᱟᱹ ᱯᱷᱟᱭᱱᱟᱞᱤ MT-15 bike ᱭᱟᱢᱟᱦᱟ ᱜᱟᱹᱰᱤ ᱦᱟᱛᱟᱣ ᱦᱩᱭᱱᱟ᱾ ᱟᱨ ᱯᱩᱨᱟᱹ ᱨᱟᱹᱥᱠᱟᱹ ᱨᱚᱢᱚᱡᱽ ᱜᱮ ᱵᱩᱡᱷᱟᱹᱣᱮᱱᱟ᱾ ᱟᱨ ᱤᱧ ᱦᱚᱸ ᱡᱟᱦᱟᱸ ᱟᱥᱟ ᱠᱩᱠᱢᱩ ᱛᱟᱦᱮᱸ ᱞᱮᱱᱟ, ᱚᱱᱟ ᱛᱮᱦᱮᱧ ᱩᱛᱟᱹᱨ ᱯᱩᱨᱩᱱᱚᱜ ᱠᱟᱱᱟ᱾ ᱟᱫᱚ ᱛᱮᱦᱮᱧ ᱢᱟ ᱟᱹᱰᱤ ᱠᱩᱥᱤ ᱨᱟᱹᱥᱠᱟᱹ ᱨᱮᱱᱟᱜ ᱫᱤᱱ ᱠᱟᱱᱟ, ᱟᱨ ᱡᱟᱦᱟᱸ ᱟᱥᱟ ᱠᱩᱠᱢᱩ ᱛᱟᱦᱮᱸ ᱞᱮᱱᱟ ᱟᱹᱰᱤ ᱫᱤᱱ ᱯᱚᱨᱮ ᱯᱩᱨᱩᱱᱚᱜ ᱠᱟᱱᱟ᱾ ᱟᱫᱚ ᱪᱮᱫ ᱤᱧ ᱢᱮᱱᱟ, ᱱᱤᱛᱚᱜ ᱫᱚ ᱱᱟᱦᱟᱜ ᱚᱱᱟ ᱜᱟᱹᱰᱤ ᱜᱮ ᱠᱟᱢᱥᱟᱣ ᱦᱩᱭᱩᱜᱼᱟ᱾ ᱟᱨ ᱴᱷᱤᱠ ᱜᱮᱭᱟ, ᱢᱟ ᱤᱧ ᱦᱚᱸ ᱵᱟᱲᱟᱭ ᱦᱚᱪᱚ ᱠᱮᱫ ᱯᱮᱭᱟᱹᱧ᱾ ᱟᱫᱚ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮᱭᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾